ᱛᱮᱦᱮᱧ ᱟᱵᱚ ᱯᱟᱲᱦᱟᱣ ᱟᱵᱚ ᱚᱱᱚᱬᱦᱮ ᱮᱠᱞᱟ ᱨᱮ᱾ ᱚᱱᱚᱬᱦᱤᱭᱟᱹ ᱨᱩᱯᱪᱟᱸᱫᱽ ᱦᱟᱸᱥᱫᱟ᱾ ᱚᱱᱚᱬᱦᱮ ᱵᱚᱱ ᱯᱟᱲᱦᱟᱜᱼᱟ ᱮᱠᱞᱟ ᱨᱮ᱾ ᱚᱱᱚᱬᱦᱤᱭᱟᱹ ᱦᱩᱭᱩᱜ ᱠᱟᱱᱟᱭ ᱨᱩᱯᱪᱟᱸᱫᱽ ᱦᱟᱸᱥᱫᱟ᱾ ᱡᱟᱱᱟᱢ ᱢᱟᱹᱦᱤᱛ ᱛᱟᱹᱠᱤᱱ ᱦᱩᱭᱩᱜ ᱠᱟᱱᱟ 22/2/1942 ᱥᱟᱞ᱾ ᱟᱹᱠᱤᱱᱟᱜ ᱡᱟᱱᱟᱢ ᱢᱟᱹᱦᱤᱛ ᱦᱩᱭᱩᱜ ᱠᱟᱱᱟ 22/2/1942 ᱥᱟᱞ᱾ ᱵᱟᱵᱟ ᱧᱩᱛᱩᱢ ᱫᱚ ᱦᱩᱭᱩᱜ ᱠᱟᱱ ᱛᱟᱹᱠᱤᱱᱟ ᱱᱟᱹᱭᱠᱟᱹ ᱪᱚᱨᱚᱱ ᱦᱟᱸᱥᱫᱟ᱾ ᱟᱨ ᱟᱭᱳ ᱫᱚ ᱦᱩᱭᱩᱜ ᱠᱟᱱᱟᱭ ᱫᱷᱚᱱ ᱢᱩᱱᱤ᱾ ᱟᱹᱠᱤᱱ ᱡᱟᱱᱟᱢ ᱟᱠᱟᱱ ᱯᱚᱱᱚᱛ ᱦᱩᱭᱩᱜ ᱠᱟᱱᱟ ᱯᱚᱪᱷᱤᱢ ᱵᱟᱝᱞᱟ᱾ ᱯᱚᱪᱷᱤᱢ ᱵᱟᱝᱞᱟ᱾ ᱦᱚᱱᱚᱛ ᱫᱚ ᱦᱩᱭᱩᱜ ᱠᱟᱱᱟ ᱯᱩᱨᱩᱞᱤᱭᱟᱹ᱾ ᱯᱩᱨᱩᱞᱤᱭᱟᱹ ᱦᱚᱱᱚᱛ᱾ ᱟᱹᱛᱩ ᱫᱚ ᱛᱟᱞᱟ ᱠᱟᱭᱨᱟ᱾ ᱟᱹᱠᱤᱱᱟᱜ ᱯᱟᱲᱦᱟᱣ ᱦᱩᱭᱩᱜ ᱠᱟᱱᱟ ᱵᱤᱮ ᱯᱟᱥ 1982 ᱨᱮ᱾ ᱟᱹᱠᱤᱱ 1982 ᱨᱮ ᱵᱤᱮ ᱠᱤᱱ ᱯᱟᱥ ᱟᱠᱟᱫᱼᱟ ᱵᱷᱟᱨᱚᱛᱤ ᱢᱚᱦᱟᱵᱤᱫᱽᱫᱟᱞᱚᱭ, ᱠᱟᱠᱜᱟᱰᱤ ᱠᱷᱚᱱ᱾ ᱵᱷᱟᱨᱚᱛᱤ ᱢᱚᱦᱟᱵᱤᱫᱽᱫᱟᱞᱚᱭ, ᱠᱟᱠᱜᱟᱰᱤ ᱠᱷᱚᱱ ᱠᱤᱱ ᱯᱟᱥ ᱟᱠᱟᱫᱼᱟ᱾ ᱟᱹᱠᱤᱱᱟᱜ ᱠᱟᱹᱢᱤ ᱫᱚ ᱦᱩᱭᱩᱜ ᱠᱟᱱᱟ ᱨᱮᱞ ᱵᱤᱵᱷᱟᱜᱽ ᱨᱮ ᱠᱤᱱ ᱪᱟᱹᱠᱨᱤ ᱠᱮᱜᱼᱟ᱾ ᱤᱱᱟᱹ ᱛᱟᱭᱚᱢ ᱥᱟᱶᱦᱮᱫ ᱪᱟᱨᱪᱟ ᱠᱟᱹᱢᱤ ᱨᱮᱠᱤᱱ ᱞᱟᱦᱟᱭᱮᱱᱟ᱾ ᱟᱹᱠᱤᱱᱟᱜ ᱯᱩᱛᱷᱤ ᱠᱚᱫᱚ ᱦᱩᱭᱩᱜ ᱠᱟᱱᱟ ᱡᱷᱟᱵᱟᱨᱟᱹᱞᱤ, ᱢᱤᱫᱴᱟᱝ ᱦᱩᱭᱩᱜ ᱠᱟᱱᱟ ᱡᱷᱟᱵᱟᱨᱟᱹᱞᱤ᱾ ᱟᱨ ᱢᱤᱫᱴᱮᱱ ᱦᱩᱭᱩᱜ ᱠᱟᱱᱟ ᱵᱟᱵᱟ ᱱᱟᱹᱭᱠᱟᱹ ᱦᱟᱸᱥᱫᱟ ᱟᱨ ᱠᱟᱭᱨᱟ᱾ ᱢᱚᱬᱮ ᱥᱤᱧ ᱢᱚᱬᱮ ᱧᱤᱫᱟᱹ᱾ ᱢᱚᱬᱮ ᱥᱤᱧ ᱢᱚᱬᱮ ᱧᱤᱫᱟᱹ᱾ ᱦᱤᱦᱤᱲᱤ ᱯᱤᱯᱤᱲᱤ᱾ ᱦᱤᱦᱤᱲᱤ ᱯᱤᱯᱤᱲᱤ᱾ ᱚᱱᱚᱬᱦᱮ ᱢᱚᱦᱚᱠ᱾ ᱚᱱᱚᱬᱦᱮ ᱢᱚᱦᱚᱠ᱾ ᱚᱱᱚᱞ ᱢᱟᱞᱟ᱾ ᱟᱨ ᱡᱚᱫᱩᱢᱩᱱᱤ ᱵᱮᱥᱨᱟ ᱥᱟᱶ ᱵᱟᱭᱳᱜᱨᱟᱯᱷᱤ ᱚᱯᱷ ᱥᱟᱱᱛᱟᱲᱤ ᱨᱟᱭᱴᱟᱨᱥ ᱮᱢᱟᱱ ᱱᱚᱝᱠᱟ ᱯᱚᱛᱚᱵ ᱯᱩᱛᱷᱤ ᱠᱤᱱ ᱚᱞ ᱟᱠᱟᱫᱼᱟ ᱡᱚᱫᱩᱢᱩᱱᱤ ᱵᱮᱥᱨᱟ ᱛᱟᱹᱠᱤᱱ᱾ ᱟᱨ ᱱᱤᱛᱚᱜ ᱟᱵᱚ ᱵᱚ ᱧᱮᱞᱟ ᱮᱠᱞᱟ ᱨᱮ ᱡᱟᱦᱟᱸ ᱵᱚᱱ ᱯᱟᱲᱦᱟᱣᱟ, ᱢᱮᱱᱟ ᱠᱚ ᱮᱠᱞᱟ ᱛᱟᱦᱮᱸ ᱫᱚ ᱢᱤᱫᱴᱟᱝ ᱱᱟᱹᱭᱯᱚ ᱠᱟᱱᱟ᱾ ᱪᱮᱫᱟᱜ ᱪᱤ ᱮᱠᱞᱟ ᱛᱮ ᱚᱠᱟᱴᱟᱝ ᱜᱮ ᱵᱟᱭ ᱠᱟᱹᱢᱤ ᱜᱟᱱᱚᱜᱼᱟ ᱡᱩᱛ ᱥᱟᱺᱦᱤᱡ ᱫᱚ᱾ ᱢᱮᱱᱠᱷᱟᱱ ᱚᱱᱚᱬᱦᱤᱭᱟᱹ ᱚᱱᱟ ᱮᱠᱞᱟ ᱦᱚᱸ ᱫᱟᱲᱮᱭᱟᱜᱼᱟ, ᱫᱟᱲᱮᱭᱟᱱᱟ, ᱮᱠᱞᱟ ᱦᱚᱸ ᱫᱟᱲᱮᱭᱟᱱᱟ ᱟᱨ ᱟᱹᱰᱤ ᱜᱟᱱ ᱠᱟᱹᱢᱤ ᱜᱟᱱ ᱟᱭ ᱢᱮᱱᱛᱮ ᱢᱮᱱ ᱚᱪᱚᱭᱮᱜᱼᱟᱭ᱾ ᱛᱚ ᱚᱱᱟᱜᱮ ᱚᱱᱚᱬᱦᱮ ᱵᱚᱱ ᱯᱟᱲᱦᱟᱣ ᱞᱮᱜᱮ ᱚᱠᱟ ᱞᱮᱠᱟ᱾ ᱱᱟᱹᱭ ᱫᱷᱟᱨᱮ ᱨᱮᱭᱟᱜ ᱨᱚᱦᱚᱲ ᱵᱟᱹᱞᱤ ᱨᱮ, ᱱᱟᱹᱭ ᱫᱷᱟᱨᱮ ᱨᱮᱭᱟᱜ ᱨᱚᱦᱚᱲ ᱵᱟᱹᱞᱤ ᱨᱮ ᱪᱮᱫ ᱨᱮᱭᱟᱜ ᱩᱱᱟᱹᱜ ᱥᱚᱸᱫᱷᱟᱲ ᱥᱚ? ᱪᱮᱫ ᱨᱮᱱᱟᱜ ᱩᱱᱟᱹᱜ ᱥᱚᱸᱫᱷᱟᱲ ᱥᱚ? ᱪᱮᱫ ᱫᱚ ᱥᱤᱵᱤᱞ ᱨᱟᱥᱟ? ᱛᱤᱠᱤᱱ ᱵᱮᱲᱟ ᱨᱮᱭᱟᱜ ᱮᱠᱞᱟ ᱢᱚᱱ ᱢᱚᱱᱮ, ᱛᱤᱠᱤᱱ ᱩᱢᱮᱨ ᱨᱮᱭᱟᱜ ᱛᱤᱠᱤᱱ ᱢᱚᱱᱮ ᱨᱮ᱾ ᱮᱠᱞᱟ ᱛᱟᱦᱮᱸ ᱛᱮ ᱜᱟᱛᱮ ᱛᱟᱞᱟ, ᱜᱟᱛᱮ ᱛᱟᱞᱟ ᱢᱤᱱᱟᱹᱧ ᱥᱤᱠ ᱟᱹᱭᱠᱟᱹᱣ᱾ ᱱᱩᱭ ᱠᱟᱫᱟᱢ ᱫᱟᱨᱮ, ᱱᱩᱭ ᱠᱟᱫᱟᱢ ᱫᱟᱨᱮ ᱨᱮᱧ ᱜᱟᱛᱮ, ᱱᱩᱭ ᱠᱟᱫᱟᱢ ᱫᱟᱨᱮ ᱨᱮᱧ ᱜᱟᱛᱮ, ᱧᱩᱛᱩᱢ ᱵᱟᱲᱟᱭ ᱟᱨ ᱵᱟᱝ ᱵᱟᱲᱟᱭ ᱠᱚ, ᱦᱤᱨᱤᱭᱮ ᱠᱟᱱᱟ ᱠᱚ ᱛᱤᱱᱟᱹᱜ, ᱥᱩᱠ ᱫᱩᱠ ᱨᱮ ᱥᱟᱹᱠᱷᱤ, ᱥᱤᱛᱩᱝ ᱞᱚᱞᱚ ᱦᱚᱭ ᱟᱨ ᱵᱷᱟᱱᱫᱚ ᱜᱷᱩᱨᱱᱤ ᱨᱮᱭᱟᱲ ᱡᱟᱹᱯᱩᱫ ᱥᱟᱶ, ᱵᱷᱟᱱᱫᱚ ᱜᱷᱩᱨᱱᱤ ᱨᱮᱭᱟᱲ ᱡᱟᱹᱯᱩᱫ ᱥᱟᱶ, ᱛᱤᱱᱟᱹᱜ ᱥᱩᱨ ᱥᱟᱹᱜᱟᱹᱭ ᱛᱟᱭ ᱥᱟᱹᱜᱟᱹᱭ, ᱥᱟᱱᱟᱢ ᱠᱚ ᱚᱨᱮ ᱠᱟᱱ ᱮᱢᱟᱭ ᱠᱟᱱ ᱟᱠᱚᱣᱟᱜ ᱮᱱᱮᱢ᱾ ᱟᱛᱟᱝ ᱮᱫᱟᱭ ᱵᱟᱨ ᱛᱤ ᱛᱮ ᱫᱟᱲᱮᱭᱟᱜ ᱵᱷᱩᱨ, ᱮᱢ ᱦᱟᱹᱴᱤᱧ ᱫᱩᱠ ᱥᱩᱠ ᱫᱩᱞᱟᱹᱲ ᱨᱟᱹᱜᱤ᱾ ᱱᱟᱹᱭ ᱫᱟᱜ ᱦᱟᱫ, ᱱᱟᱹᱭ ᱫᱟᱜ ᱦᱟᱫ ᱦᱟᱫ ᱠᱷᱟᱫ ᱠᱷᱟᱫ, ᱫᱷᱤᱨᱤ ᱨᱮ ᱫᱟᱨᱮ ᱨᱮ ᱛᱟᱹᱯᱤᱧᱚᱜ ᱯᱟᱨᱚᱢᱚᱜ᱾ ᱨᱚᱥᱟᱬᱦᱮᱫ ᱮ ᱫᱤᱥᱚᱢ ᱦᱟᱥᱟ, ᱨᱚᱥᱟᱬᱮᱫ ᱮ ᱫᱤᱥᱚᱢ ᱦᱟᱥᱟ, ᱥᱟᱯᱟᱭᱮᱫ ᱮ ᱡᱚᱛᱚ ᱠᱟᱭᱟ ᱠᱩᱴᱨᱟᱹ᱾ ᱥᱟᱯᱷᱟᱭᱮᱫ ᱮ ᱡᱚᱛᱚ ᱠᱟᱭᱟ ᱠᱩᱴᱨᱟᱹ, ᱛᱤᱥ ᱪᱚᱝ ᱨᱟᱹᱜᱤ ᱢᱟᱪᱷᱟ ᱵᱟᱱ ᱫᱟᱜ ᱠᱟᱢᱥᱟᱜ᱾ ᱛᱤᱥ ᱪᱚᱝ ᱨᱟᱹᱜᱤ ᱢᱟᱪᱷᱟ ᱵᱟᱱ ᱫᱟᱜ ᱠᱟᱢᱥᱟᱣ᱾ ᱚᱠᱚᱭ ᱵᱟᱰᱟᱭ ᱛᱟᱭ ᱪᱮᱫ ᱩᱱᱤᱭᱟᱜ ᱫᱩᱠ ᱩᱱᱤᱭᱟᱜ ᱥᱩᱠ᱾ ᱫᱤᱱᱟᱹᱢ ᱮ ᱟᱸᱡᱚᱢᱮᱫ ᱦᱚᱲᱟᱜ ᱧᱟᱯᱟᱢ ᱵᱮᱲᱟ᱾ ᱨᱚᱯᱚᱲᱚᱜ ᱨᱮᱭᱟᱜ ᱫᱩᱞᱟᱹᱲ ᱜᱟᱞᱢᱟᱨᱟᱣ, ᱦᱮᱸᱪᱚ ᱠᱚ ᱵᱷᱟᱹᱵᱤᱭᱮᱫ ᱱᱟᱹᱭᱠᱟ ᱫᱩᱠ᱾ ᱦᱮᱸᱪᱚ ᱚᱠᱚᱭ ᱥᱟᱞᱟᱜ ᱪᱮᱫ ᱛᱟᱭ ᱥᱟᱹᱜᱟᱹᱭ, ᱥᱟᱹᱜᱟᱹᱭ ᱢᱮᱱᱟᱜ ᱛᱟᱭᱟ ᱩᱱᱤᱭᱟᱜ ᱥᱮᱨᱢᱟ ᱨᱤᱢᱤᱞ ᱥᱟᱶ ᱛᱤᱱᱟᱹᱜ ᱥᱩᱜᱩᱲ᱾ ᱫᱤᱱᱟᱹᱢ ᱠᱤᱱ ᱮᱯᱮᱢ ᱠᱟᱱ ᱫᱩᱞᱟᱹᱲ ᱨᱟᱥᱟ, ᱫᱷᱟᱹᱨᱛᱤ ᱨᱚᱥᱟᱬᱮᱫ ᱥᱟᱹᱜᱩᱱ ᱡᱟᱹᱲᱤ, ᱚᱱᱟ ᱫᱷᱤᱨᱤ, ᱚᱱᱟ ᱵᱟᱹᱞᱤ, ᱚᱱᱟ ᱦᱟᱥᱟ, ᱚᱱᱟ ᱞᱚᱥᱚᱫ, ᱫᱤᱥᱚᱢ ᱠᱚ ᱵᱮᱱᱟᱣᱮᱫ, ᱞᱟᱦᱟᱭᱮᱫ ᱞᱟᱦᱟ ᱥᱮᱱ᱾ ᱡᱚᱢᱟᱜ ᱧᱩᱣᱟᱜ ᱨᱮ ᱡᱤᱵᱽ ᱡᱤᱭᱟᱹᱞᱤ ᱢᱟᱹᱱᱢᱤᱭᱟᱜ ᱡᱤᱭᱚᱱ ᱵᱮᱱᱟᱣ ᱨᱮ ᱛᱤᱱᱟᱹᱜ ᱛᱟᱠᱚ ᱮᱱᱮᱢ, ᱛᱤᱱᱟᱹᱜ ᱥᱩᱯᱩᱨ ᱥᱟᱹᱜᱟᱹᱭ ᱫᱷᱟᱹᱨᱛᱤ ᱥᱟᱞᱟᱜ᱾ ᱦᱮᱸ ᱪᱚ ᱢᱮᱱᱟᱜ ᱛᱟᱠᱚ ᱥᱩᱠ ᱟᱨ ᱫᱩᱠ᱾ ᱚᱠᱚᱭ ᱟᱸᱡᱚᱢᱮᱫ ᱚᱠᱛᱚ ᱵᱟᱹᱱᱩᱜ᱾ ᱱᱩᱱᱟᱹᱜ ᱥᱩᱯᱩᱨ ᱥᱟᱹᱜᱟᱹᱭ ᱱᱩᱠᱩ ᱥᱟᱞᱟᱜ ᱱᱤᱛᱤᱧ ᱵᱩᱡᱷᱟᱹᱣ ᱮᱫᱟ ᱛᱤᱠᱤᱱ ᱢᱚᱱᱮᱨᱮ, ᱱᱤᱛᱤᱧ ᱵᱩᱡᱷᱟᱹᱣ ᱮᱫᱟ ᱛᱤᱠᱤᱱ ᱢᱚᱱᱮᱨᱮ, ᱪᱮᱫᱟᱜ ᱥᱮ ᱱᱩᱠᱩ ᱞᱮᱠᱟ ᱛᱮᱦᱮᱧ ᱤᱧ ᱦᱚᱸ ᱮᱠᱞᱟ᱾ ᱛᱚ ᱱᱚᱰᱮ ᱱᱟᱦᱟᱜ ᱚᱱᱚᱬᱦᱤᱭᱟᱹ ᱱᱟᱹᱭ ᱫᱟᱨᱮ ᱥᱟᱞᱟᱜ ᱮ, ᱱᱟᱹᱭ ᱫᱟᱨᱮ, ᱱᱟᱹᱭ ᱚᱱᱟ ᱠᱚ ᱥᱟᱞᱟᱜ ᱱᱤᱡᱮᱨᱟᱜ ᱢᱚᱱ ᱮ ᱛᱩᱞᱩᱡ ᱟᱠᱟᱫᱼᱟ ᱟᱹᱰᱤ ᱱᱟᱯᱟᱭ ᱛᱮ᱾ ᱢᱟ ᱛᱚᱵᱮ ᱛᱮᱦᱮᱧ ᱫᱚ ᱱᱚᱰᱮ ᱜᱮᱵᱚᱱ ᱢᱩᱪᱟᱹᱫᱟ᱾